ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱦᱚᱯᱱᱟ ᱥᱚᱨᱮᱱ ᱟᱨ ᱟᱯᱮ ᱯᱮ ᱧᱮᱞᱮᱫ ᱠᱟᱱ ᱥᱟᱱᱛᱷᱟᱞᱤ ᱞᱟᱭᱤᱵᱷ 24᱾ ᱛᱮᱦᱮᱧ ᱫᱚ ᱢᱤᱫᱴᱮᱡ ᱜᱮᱢ ᱵᱟᱨᱮᱛᱮᱧ ᱞᱟᱹᱭ ᱵᱚᱱᱟ, ᱟᱨ ᱚᱱᱟ ᱜᱮᱢ ᱨᱮᱫᱚ ᱪᱮᱫ ᱞᱮᱠᱟ ᱯᱟᱭᱥᱟ ᱠᱟᱢᱟᱜ ᱠᱟᱱᱟ ᱥᱮ ᱟᱵᱚ ᱟᱭᱢᱟ ᱡᱤᱱᱤᱥ ᱤᱭᱩᱴᱩᱵᱽ ᱠᱷᱚᱱ ᱩᱥᱟᱹᱨᱟ ᱯᱟᱭᱥᱟ ᱵᱟᱵᱚᱱ ᱠᱟᱢᱟᱣ ᱫᱟᱲᱮᱭᱟᱜ ᱠᱟᱱᱟ, ᱟᱨ ᱥᱮ ᱣᱮᱵᱥᱟᱭᱤᱴ ᱠᱷᱚᱱ ᱯᱟᱭᱥᱟ ᱵᱟᱵᱚᱱ ᱠᱟᱢᱟᱣ ᱫᱟᱲᱮᱭᱟᱜ ᱠᱟᱱᱟ, ᱚᱱᱟ ᱨᱮᱱᱟᱜ ᱤᱧ ᱞᱟᱹᱭ ᱵᱚᱱᱟ᱾ ᱟᱨ ᱚᱱᱟ ᱯᱞᱮ ᱥᱴᱳᱨ ᱠᱷᱚᱱ ᱟᱯᱞᱳᱰ ᱰᱟᱣᱩᱱᱞᱳᱰ ᱛᱚᱨᱟ ᱥᱟᱶᱛᱮ ᱟᱢ ᱜᱮᱢ ᱮᱢ ᱜᱟᱛᱮ ᱫᱟᱲᱮᱭᱟᱜᱼᱟ ᱟᱨ ᱯᱚᱭᱥᱟᱢ ᱠᱟᱢᱟᱣ ᱫᱟᱲᱮᱭᱟᱜᱼᱟ ᱟᱨ ᱠᱮᱥ ᱮᱢ ᱣᱤᱰᱨᱚᱞ ᱫᱟᱲᱮᱭᱟᱜ ᱜᱮᱭᱟ᱾ ᱚᱱᱟ ᱵᱚᱱ ᱧᱮᱞᱟ᱾ ᱪᱚᱞᱚ ᱛᱚᱵᱮ ᱵᱚᱱ ᱮᱛᱚᱦᱚᱵ ᱠᱟᱜ᱾ ᱱᱚᱣᱟ ᱜᱮᱢ ᱨᱮᱱᱟᱜ ᱫᱚ ᱦᱩᱭᱩᱜ ᱠᱟᱱᱟ ᱥᱠᱨᱮᱪ ᱣᱤᱱ᱾ ᱟᱯᱮ ᱯᱞᱮ ᱥᱴᱳᱨ ᱠᱷᱚᱱ ᱯᱮ ᱰᱟᱣᱩᱱᱞᱳᱰ ᱫᱟᱲᱮᱭᱟᱜᱼᱟ᱾ ᱚᱞ ᱠᱟᱛᱮ ᱱᱚᱰᱮ ᱯᱞᱮ ᱥᱴᱳᱨ ᱨᱮ ᱥᱠᱨᱮᱪ ᱣᱤᱱ᱾ ᱰᱟᱣᱩᱱᱞᱳᱰ ᱠᱟᱛᱮ ᱱᱚᱰᱮ ᱠᱷᱚᱡ ᱱᱚᱜᱼᱚᱭ ᱪᱮᱛᱟᱱ ᱨᱮ ᱥᱮ ᱱᱚᱜᱼᱚᱭ ᱱᱤᱭᱟᱹᱴᱟᱝ ᱰᱟᱣᱩᱱᱞᱳᱰ ᱯᱮ ᱟᱨ ᱰᱟᱣᱩᱱᱞᱳᱰ ᱠᱟᱛᱮ ᱤᱱᱥᱴᱚᱞ ᱛᱟᱵᱚᱱ ᱯᱮ᱾ ᱡᱮᱭᱥᱮ ᱤᱧ ᱰᱟᱣᱩᱱᱞᱳᱰ ᱠᱟᱫᱟ, ᱵᱟᱹᱧ ᱰᱟᱣᱩᱱᱞᱳᱰᱟ᱾ ᱪᱚᱞᱚ ᱱᱚᱰᱮ ᱠᱷᱚᱡ ᱳᱯᱮᱱ ᱵᱚᱱ᱾ ᱟᱨ ᱱᱚᱰᱮ ᱱᱚᱜᱼᱚᱭ ᱮᱢ ᱠᱟᱫᱟ ᱠᱚ ᱡᱮᱭᱥᱮ your balance, ᱱᱚᱰᱮᱧ ᱤᱭᱟᱹᱣ ᱠᱟᱫᱟ, ᱯᱚᱭᱥᱟ ᱠᱟᱢᱟᱣ ᱠᱟᱫᱟ 46 ᱴᱟᱠᱟ, 46 ᱴᱟᱠᱟ᱾ ᱟᱨ ᱱᱚᱰᱮ ᱥᱠᱨᱮᱪ, ᱠᱷᱟᱹᱞᱤ ᱥᱠᱨᱮᱪ ᱦᱩᱭᱩᱜᱼᱟ, ᱱᱚᱰᱮ ᱠᱷᱟᱹᱞᱤ ᱜᱷᱟᱥᱟᱣ ᱦᱩᱭᱩᱜᱼᱟ ᱛᱤ ᱛᱮ᱾ ᱜᱷᱟᱥᱟᱣ ᱞᱮᱠᱷᱟᱡ ᱜᱮ ᱧᱮᱞ ᱢᱮ ᱞᱤᱢᱤᱴ ᱳᱵᱷᱟᱨ ᱜᱮᱛᱤᱧᱟ, ᱚᱱᱟᱛᱮ ᱵᱟᱝ ᱦᱩᱭᱩᱜ ᱠᱟᱱᱟ᱾ ᱱᱚᱰᱮ ᱱᱚᱝᱠᱟ ᱥᱠᱨᱮᱪ ᱠᱟᱛᱮ ᱜᱮ ᱦᱩᱭᱩᱜ ᱠᱟᱱᱟ, ᱦᱩᱭᱩᱜᱼᱟ᱾ ᱡᱮᱭᱥᱮ ᱥᱠᱨᱮᱪ ᱠᱟᱛᱮ ᱜᱮ ᱚᱸᱰᱮ ᱯᱚᱭᱥᱟ ᱮᱰᱚᱜᱼᱟ᱾ ᱡᱮᱭᱥᱮ ᱡᱤᱨᱳ ᱵᱮᱞᱮᱱᱥ ᱛᱟᱦᱮᱸ ᱠᱟᱱᱟ ᱱᱚᱰᱮ, 1 ᱴᱟᱠᱟ ᱦᱚᱸ ᱵᱟᱝ ᱛᱟᱦᱮᱸ ᱠᱟᱱᱟ ᱚᱸᱰᱮ, 26, 47, 46 ᱴᱟᱠᱟ ᱦᱩᱭᱱᱟ᱾ ᱟᱨ ᱱᱚᱣᱟ ᱣᱤᱰᱨᱚᱞ ᱞᱟᱹᱜᱤᱫ ᱫᱚ ᱱᱚᱜᱼᱚᱭ ᱨᱤᱰᱤᱢ ᱨᱮ ᱢᱮᱱᱟᱜ ᱠᱟᱫᱟ, ᱨᱤᱰᱤᱢ᱾ ᱡᱮᱭᱥᱮ ᱱᱚᱜᱼᱚᱭ ᱨᱤᱰᱤᱢ ᱮᱢ ᱠᱟᱫᱟ ᱠᱚ᱾ ᱟᱨ ᱥᱮ ᱡᱟᱦᱟᱸᱭ ᱜᱟᱛᱮ ᱠᱚᱢ ᱥᱮᱭᱟᱨ ᱟᱠᱚ ᱠᱷᱟᱡ ᱫᱚ ᱱᱤᱭᱟᱹ ᱱᱟᱠᱷᱟ ᱨᱮᱠᱚ ᱮᱢ ᱠᱟᱫᱟ, ᱚᱸᱰᱮᱢ ᱥᱮᱭᱟᱨ ᱨᱮᱢ ᱠᱞᱤᱠ ᱠᱮᱫ ᱜᱮ, ᱜᱟᱛᱮ ᱠᱚᱴᱷᱮᱱ ᱪᱟᱞᱟᱜᱼᱟ᱾ ᱡᱮᱭᱥᱮ ᱱᱚᱰᱮ ᱡᱚᱵ ᱜᱮ 1000 ᱴᱟᱠᱟ ᱦᱩᱭᱩᱜᱼᱟ ᱥᱮ ᱚᱱᱟ ᱠᱷᱚᱡ ᱡᱟᱹᱥᱛᱤ ᱦᱩᱭᱩᱜᱼᱟ, ᱡᱮᱭᱥᱮ ᱨᱤᱰᱤᱢ ᱨᱮᱵᱚᱱ ᱠᱞᱤᱠᱟ ᱟᱨ ᱱᱚᱰᱮ ᱯᱮᱴᱤᱮᱢ ᱨᱮᱢ ᱴᱨᱟᱱᱥᱯᱷᱟᱨ ᱫᱟᱲᱮᱭᱟᱜᱼᱟ᱾ ᱯᱮᱴᱤᱮᱢ ᱨᱮᱢ ᱴᱨᱟᱱᱥᱯᱷᱟᱨ ᱫᱟᱲᱮᱭᱟᱜᱼᱟ, ᱯᱮᱯᱟᱞ ᱨᱮᱢ ᱴᱨᱟᱱᱥᱯᱷᱟᱨ ᱫᱟᱲᱮᱭᱟᱜᱼᱟ ᱟᱨ ᱵᱮᱝᱠ ᱨᱮᱢ ᱴᱨᱟᱱᱥᱯᱷᱟᱨ ᱫᱟᱲᱮᱭᱟᱜᱼᱟ᱾ ᱱᱤᱭᱟᱹ ᱯᱮᱭᱟ ᱡᱤᱱᱤᱥ ᱛᱮᱢ ᱴᱨᱟᱱᱥᱯᱷᱟᱨ ᱫᱟᱲᱮᱭᱟᱜᱼᱟ᱾ ᱟᱨ ᱟᱯᱮ ᱱᱤᱭᱟᱹ ᱰᱤᱥᱠᱨᱤᱯᱥᱚᱱ ᱨᱮ ᱱᱤᱭᱟᱹ ᱜᱮᱢ ᱨᱮᱱᱟᱜ ᱜᱟᱛᱮᱜ ᱨᱮᱱᱟᱜ ᱞᱤᱝᱠ ᱤᱧ ᱮᱢ ᱠᱟᱜᱼᱟ ᱟᱨ ᱚᱸᱰᱮ ᱠᱷᱚᱡ ᱰᱟᱣᱩᱱᱞᱳᱰ ᱠᱟᱛᱮ ᱟᱯᱮ ᱯᱮ ᱜᱟᱛᱮ ᱫᱟᱲᱮᱭᱟᱜᱼᱟ᱾ ᱨᱮᱜᱩᱞᱟᱨ ᱜᱟᱛᱮᱜ ᱯᱮ ᱟᱨ ᱯᱚᱭᱥᱟ ᱯᱮ ᱠᱟᱢᱟᱣᱟ᱾ ᱤᱭᱩᱴᱩᱵᱽ ᱨᱮᱫᱚ ᱧᱮᱞ ᱫᱟᱵᱚᱱ ᱯᱚᱭᱥᱟ ᱟᱹᱰᱤ ᱠᱟᱢᱟᱣ ᱞᱟᱹᱜᱤᱫ ᱟᱹᱰᱤ ᱤᱭᱟᱹ ᱜᱮ ᱞᱟᱜᱟᱜ ᱠᱟᱱᱟ, ᱠᱚᱥᱴᱚ ᱜᱮ᱾ ᱟᱨ ᱱᱤᱭᱟᱹ ᱜᱮᱢ ᱛᱮᱫᱚ ᱠᱷᱟᱹᱞᱤ ᱜᱮᱢ ᱦᱚᱸ ᱜᱟᱛᱮᱜ ᱦᱩᱭᱩᱜ ᱛᱟᱢᱟ ᱟᱨ ᱤᱭᱟᱹ ᱡᱚᱛᱚ ᱦᱚᱸ, ᱡᱮᱭᱥᱮ ᱟᱭᱢᱟ ᱜᱟᱛᱮᱜ ᱵᱚᱱ ᱜᱟᱛᱮᱜ ᱠᱟᱱᱟ, ᱯᱟᱵᱡᱤ, ᱯᱷᱨᱤ ᱯᱷᱟᱭᱟᱨ, ᱟᱭᱢᱟ ᱮᱢᱟᱱ ᱛᱮᱭᱟᱜ ᱜᱟᱛᱮᱜ, ᱵᱟᱵᱚᱞ ᱜᱮᱢ, ᱚᱱᱟ ᱠᱚᱛᱮ ᱠᱚᱭ ᱯᱚᱭᱥᱟ ᱦᱚᱸ ᱤᱱᱟᱹᱜ ᱵᱟᱝ ᱦᱩᱭᱩᱜ ᱠᱟᱱᱟ᱾ ᱢᱮᱱᱠᱷᱟᱱ ᱱᱤᱭᱟᱹ ᱫᱚ ᱮᱠᱫᱚᱢ ᱴᱷᱚᱱ ᱴᱷᱚᱱ ᱵᱚᱞᱮ ᱯᱚᱭᱥᱟ ᱦᱩᱭᱩᱜᱼᱟ᱾ ᱟᱯᱮ ᱱᱤᱭᱟᱹ ᱜᱮᱢ ᱯᱮ ᱟᱨ ᱯᱚᱭᱥᱟ ᱠᱟᱢᱟᱣ ᱯᱮ᱾ ᱴᱷᱤᱠ ᱜᱮᱭᱟ ᱜᱟᱛᱮ ᱠᱚ, ᱟᱯᱮ ᱯᱮ ᱧᱮᱞ ᱠᱮᱫᱟ ᱱᱚᱜᱼᱚᱭ ᱜᱮᱢ ᱵᱟᱨᱮᱛᱮᱧ ᱞᱟᱹᱭᱟᱫ ᱵᱚᱱᱟ᱾ ᱟᱨ ᱚᱱᱟ ᱜᱮᱢ ᱰᱤᱥᱠᱨᱤᱯᱥᱚᱱ ᱨᱮ ᱞᱤᱝᱠ ᱤᱧ ᱮᱢ ᱠᱟᱜᱼᱟ ᱦᱟᱸᱜ, ᱟᱨ ᱚᱸᱰᱮ ᱠᱷᱚᱡ ᱰᱟᱣᱩᱱᱞᱳᱰ ᱠᱟᱛᱮ ᱟᱯᱮ ᱵᱚᱞᱮ ᱜᱮᱢ ᱯᱮ ᱜᱟᱛᱮᱜᱼᱟ ᱟᱨ ᱯᱚᱭᱥᱟ ᱯᱮ ᱠᱟᱢᱟᱣᱟ᱾ ᱟᱯᱮ ᱤᱱᱥᱴᱚᱞ ᱞᱟᱜᱟᱭ ᱯᱮ ᱟᱨ ᱜᱟᱛᱮ ᱞᱟᱜᱟᱜ ᱯᱮ, ᱛᱚᱵᱮ ᱢᱟᱱᱮ ᱯᱮ ᱵᱩᱡᱷᱟᱹᱣᱟ ᱥᱟᱹᱨᱤ ᱠᱟᱱᱟ ᱥᱮ ᱱᱟᱥᱮ ᱠᱟᱱᱟ᱾ ᱟᱨ ᱪᱮᱫ ᱤᱧ ᱢᱮᱱᱟ, ᱟᱯᱮ ᱜᱟᱛᱮᱜ ᱯᱮ᱾ ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱛᱤᱧ ᱫᱚ ᱟᱯᱮ ᱞᱟᱭᱤᱠ ᱟᱨ ᱥᱮᱭᱟᱨ ᱟᱨ ᱠᱚᱢᱮᱱᱴ ᱫᱚ ᱟᱞᱚᱯᱮ ᱦᱤᱲᱤᱧ ᱛᱟᱵᱚᱱᱟ᱾ ᱟᱨ ᱱᱚᱝᱠᱟᱱᱟᱜ ᱜᱮ ᱟᱯᱮ ᱠᱚ ᱛᱟᱞᱟᱛᱮ ᱵᱷᱤᱰᱤᱭᱳᱧ ᱟᱹᱜᱩᱭᱟ᱾ ᱟᱨ ᱡᱩᱫᱤ ᱯᱮ ᱥᱟᱯᱳᱨᱴᱟᱹᱧ ᱠᱷᱟᱡ ᱟᱨᱦᱚᱸ ᱢᱚᱡᱽ ᱢᱚᱡᱽ ᱱᱚᱣᱟ ᱠᱷᱚᱡ ᱤᱧ ᱟᱹᱜᱩᱭᱟ᱾ ᱴᱷᱤᱠ ᱜᱮᱭᱟ ᱜᱟᱛᱮ ᱠᱚ, ᱥᱟᱱᱟᱢ ᱠᱚ ᱢᱩᱪᱟᱹᱫ ᱨᱮ ᱡᱚᱦᱟᱨ᱾